ᱩᱱᱤ ᱥᱤᱵᱤᱠ ᱯᱩᱞᱤᱥ ᱡᱮᱵᱷᱟᱵᱮ ᱦᱚᱴᱚᱜ ᱮ ᱞᱤᱢᱵᱟᱹᱫ ᱠᱮᱫᱮᱭᱟ, ᱡᱮᱵᱷᱟᱵᱮ ᱞᱟᱡ ᱨᱮᱭ ᱛᱷᱟᱹᱭᱟᱹ ᱠᱮᱫᱮᱭᱟ᱾ जो दोषी है उनका कोई धर्म, कोई जाति, कोई पार्टी नहीं होता है। ᱥᱤᱞᱤᱜᱩᱲᱤ ᱨᱮ ᱟᱹᱫᱤᱵᱟᱹᱥᱤ ᱠᱚᱣᱟᱜ ᱢᱟᱨᱟᱝ ᱦᱩᱞᱥᱟᱹᱭ᱾ ᱯᱷᱟᱸᱥᱤᱫᱮᱣᱟ ᱵᱚᱱᱚᱛ ᱨᱮ ᱦᱟᱥᱟ ᱵᱤᱵᱟᱫ᱾ ᱟᱹᱫᱤᱵᱟᱹᱥᱤ ᱪᱮᱛᱟᱱ ᱨᱮ ᱱᱟᱦᱟᱪᱟᱨ ᱨᱮᱭᱟᱜ ᱚᱵᱷᱤᱡᱳᱜᱽ᱾ ᱵᱤᱵᱟᱫ ᱠᱷᱟᱹᱛᱤᱨ ᱛᱮ ᱠᱩᱠᱤ ᱨᱮᱜᱮ ᱵᱚᱸᱜᱟ ᱛᱟᱞᱟᱭᱮᱱᱟᱭ ᱢᱤᱫᱴᱟᱝ ᱵᱟᱞᱮ ᱜᱤᱫᱽᱨᱟᱹ᱾ ᱯᱩᱭᱞᱩ ᱱᱚᱣᱟ ᱵᱷᱤᱰᱤᱭᱳ ᱧᱮᱞ ᱯᱮ, ᱡᱟᱦᱟᱸ ᱨᱮ ᱢᱤᱫᱴᱟᱝ ᱜᱚᱜᱚ ᱦᱚᱲ ᱫᱮᱣᱢᱟᱹᱨᱤᱭᱟᱹᱭ ᱫᱟᱞ ᱪᱩᱜ ᱠᱟᱱᱟᱭ᱾ ᱚᱵᱷᱤᱡᱳᱜᱽ ᱢᱮᱱᱟᱜ ᱠᱟᱜᱼᱟ ᱡᱮ ᱱᱩᱭ ᱜᱚᱜᱚ ᱦᱚᱲ ᱫᱚ ᱦᱟᱢᱟᱞ ᱦᱚᱲᱢᱚ ᱛᱟᱦᱮᱸ ᱠᱟᱱᱟᱭ ᱟᱨ ᱱᱚᱣᱟ ᱫᱟᱞ ᱠᱷᱟᱹᱛᱤᱨ ᱛᱮ ᱠᱩᱠᱤ ᱨᱮᱜᱮ ᱵᱚᱸᱜᱟ ᱛᱟᱞᱟᱭᱮᱱᱟᱭ ᱩᱱᱤ ᱜᱤᱫᱽᱨᱟᱹ᱾ ᱥᱟᱶ ᱥᱟᱶᱛᱮ ᱱᱚᱣᱟ ᱦᱚᱸ ᱚᱵᱷᱤᱡᱳᱜᱽ ᱢᱮᱱᱟᱜ ᱠᱟᱜᱼᱟ ᱡᱮ ᱱᱩᱭ ᱡᱟᱦᱟᱸᱭ ᱵᱟᱵᱟ ᱦᱚᱲ ᱟᱯᱮ ᱧᱮᱞᱮ ᱠᱟᱱᱟ ᱯᱮ, ᱡᱟᱦᱟᱸᱭ ᱦᱮᱸᱫᱮ ᱴᱩᱯᱨᱤ ᱦᱚᱨᱚᱜ ᱠᱟᱫᱟᱭ ᱟᱨ ᱦᱮᱸᱫᱮ ᱟᱝᱜᱽᱨᱚᱵ ᱦᱚᱨᱚᱜ ᱠᱟᱫᱟᱭ, ᱱᱩᱭ ᱫᱚ ᱵᱟᱝ ᱥᱤᱵᱤᱠ ᱵᱷᱚᱞᱮᱱᱴᱤᱭᱟᱨ ᱠᱟᱱᱟᱭ᱾ ᱥᱟᱶ ᱥᱟᱶᱛᱮ ᱱᱚᱣᱟ ᱦᱚᱸ ᱚᱵᱷᱤᱡᱳᱜᱽ ᱨᱟᱠᱟᱵ ᱠᱟᱱᱟ ᱡᱮ ᱱᱩᱠᱩ ᱥᱤᱵᱤᱠ ᱵᱷᱚᱞᱮᱱᱴᱤᱭᱟᱨ ᱢᱮᱥᱟ ᱠᱟᱛᱮ ᱱᱩᱭ ᱡᱟᱦᱟᱸᱭ ᱛᱤᱨᱞᱟᱹ ᱢᱮᱱᱟᱭᱟ, ᱩᱱᱤᱭᱟᱜ ᱧᱩᱛᱩᱢ ᱠᱟᱱ ᱛᱟᱭᱟ ᱨᱳᱥᱱᱤ ᱩᱨᱟᱣ, ᱱᱩᱠᱩᱣᱟᱜ ᱦᱟᱥᱟ ᱨᱮᱡ ᱞᱟᱹᱜᱤᱫ ᱛᱮ ᱠᱩᱨᱩᱢᱩᱴᱩ ᱨᱮᱠᱚ ᱪᱷᱩᱴᱟᱹᱣ ᱠᱟᱱ ᱛᱟᱦᱮᱱᱟ᱾ ᱟᱨ ᱱᱚᱣᱟ ᱦᱟᱥᱟ ᱜᱚᱵᱚᱞ ᱠᱷᱟᱹᱛᱤᱨ ᱛᱮᱜᱮ ᱵᱟᱝ ᱨᱳᱥᱱᱤ ᱱᱩᱭ ᱡᱟᱦᱟᱸᱭ ᱩᱨᱟᱣ ᱢᱮᱱᱟᱭᱟ, ᱡᱟᱦᱟᱸᱭ ᱫᱟᱞ ᱪᱩᱜ ᱠᱟᱱᱟᱭ, ᱱᱩᱭ ᱦᱟᱢᱟᱞ ᱦᱚᱲᱢᱚ ᱛᱟᱦᱮᱸ ᱠᱟᱱᱟᱭ᱾ ᱟᱨ ᱱᱚᱣᱟ ᱫᱟᱞ ᱠᱷᱟᱹᱛᱤᱨ ᱛᱮᱜᱮ ᱵᱟᱝ ᱫᱚ ᱱᱩᱭᱟᱜ ᱦᱚᱲᱢᱚ ᱨᱮ ᱡᱟᱦᱟᱸᱭ ᱵᱟᱞᱮ ᱜᱤᱫᱽᱨᱟᱹ ᱛᱟᱦᱮᱸ ᱠᱟᱱᱟᱭ, ᱩᱱᱤ ᱵᱟᱹᱲᱤᱡ ᱮᱱᱟᱭ ᱢᱮᱱᱛᱮ ᱚᱵᱷᱤᱡᱳᱜᱽ ᱠᱚ ᱨᱟᱠᱟᱵ ᱠᱟᱫᱟ᱾ ᱟᱨ ᱱᱚᱣᱟ ᱚᱵᱷᱤᱡᱳᱜᱽ ᱵᱟᱵᱚᱫ ᱛᱮᱜᱮ ᱦᱚᱞᱟ ᱥᱤᱞᱤᱜᱩᱲᱤ ᱢᱳᱲ ᱨᱮ ᱟᱹᱫᱤᱵᱟᱹᱥᱤ ᱠᱚᱣᱟᱜ ᱢᱤᱫ ᱢᱟᱨᱟᱝ ᱨᱮᱞᱤ ᱧᱮᱞ ᱧᱟᱢ ᱟᱠᱟᱱᱟ᱾ ᱥᱤᱞᱤᱜᱩᱲᱤ ᱢᱚᱦᱚᱠᱩᱢᱟ ᱯᱚᱨᱤᱥᱚᱫ ᱨᱮᱭᱟᱜ ᱯᱷᱟᱸᱥᱤᱫᱮᱣᱟ ᱵᱞᱚᱠ ᱨᱮᱭᱟᱜ ᱡᱚᱢᱚᱠᱞᱟᱞ ᱡᱚᱛ ᱟᱛᱩ ᱨᱮ ᱢᱤᱫᱴᱟᱝ ᱥᱤᱵᱤᱠ ᱵᱷᱚᱞᱮᱱᱴᱤᱭᱟᱨ ᱡᱚᱵᱚᱨ ᱦᱟᱥᱟ ᱜᱚᱵᱚᱞ ᱨᱮᱭᱟᱜ ᱠᱩᱨᱩᱢᱩᱴᱩ ᱠᱟᱫ ᱛᱟᱦᱮᱱᱟ ᱢᱮᱱᱛᱮ ᱚᱵᱷᱤᱡᱳᱜᱽ ᱢᱮᱱᱟᱜ ᱟᱠᱟᱫ᱾ ᱟᱨ ᱱᱚᱣᱟ ᱠᱷᱟᱹᱛᱤᱨ ᱛᱮᱜᱮ ᱵᱟᱱᱟᱨ ᱯᱚᱠᱥ ᱢᱩᱫᱽᱨᱮ ᱵᱤᱵᱟᱫ ᱡᱟᱹᱥᱛᱤ ᱟᱠᱟᱱ ᱛᱟᱦᱮᱱᱟ, ᱡᱟᱦᱟᱸ ᱠᱷᱟᱹᱛᱤᱨ ᱛᱮ ᱵᱟᱱᱟᱨ ᱯᱚᱠᱥ ᱨᱮᱜᱮ ᱱᱮᱭᱟᱣ ᱠᱷᱟᱹᱯᱟᱹᱨᱤᱭᱟᱹᱣ ᱦᱩᱭ ᱟᱠᱟᱱᱟ᱾ ᱟᱨ ᱱᱚᱣᱟ ᱫᱟᱞ ᱨᱮᱭᱟᱜ ᱵᱷᱤᱰᱤᱭᱳ ᱦᱚᱸ ᱵᱷᱟᱭᱨᱟᱞ ᱟᱠᱟᱱᱟ, ᱡᱟᱦᱟᱸ ᱨᱮ ᱵᱟᱲᱟᱭ ᱟᱠᱟᱱᱟ ᱡᱮ ᱡᱟᱦᱟᱸᱭ ᱨᱳᱥᱱᱤ ᱩᱨᱟᱣ ᱧᱩᱛᱩᱢᱟᱱ ᱛᱤᱨᱞᱟᱹ ᱡᱟᱦᱟᱸᱭ ᱫᱟᱞ ᱪᱩ ᱟᱠᱟᱱᱟᱭ, ᱩᱱᱤ ᱨᱮᱱ ᱜᱤᱫᱽᱨᱟᱹ ᱠᱩᱠᱤ ᱨᱮᱜᱮ ᱵᱟᱹᱲᱤᱡ ᱮᱱ ᱛᱟᱭᱟ᱾ ᱟᱨ ᱱᱚᱣᱟ ᱜᱷᱚᱴᱚᱱᱟ ᱵᱟᱫ ᱜᱮ ᱱᱩᱭ ᱥᱤᱵᱤᱠ ᱵᱷᱚᱞᱮᱱᱴᱤᱭᱟᱨ ᱫᱚᱠᱚ ᱮᱨᱮᱥᱴ ᱠᱮᱫᱮᱭᱟ᱾ ᱱᱤᱛ ᱩᱱᱤ ᱥᱤᱵᱤᱠ ᱵᱷᱚᱞᱮᱱᱴᱤᱭᱟᱨ ᱫᱚ ᱡᱮᱞ ᱨᱮ ᱢᱮᱱᱟᱭ ᱠᱟᱫᱮᱭᱟ᱾ ᱢᱮᱱᱠᱷᱟᱱ ᱱᱚᱣᱟ ᱡᱟᱦᱟᱸ ᱯᱷᱟᱸᱥᱤᱫᱮᱣᱟ ᱵᱞᱚᱠ ᱨᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱦᱟᱥᱟ ᱵᱤᱵᱟᱫ ᱤᱫᱤ ᱠᱟᱛᱮ ᱡᱟᱦᱟᱸ ᱱᱮᱭᱟᱣ ᱠᱷᱟᱹᱯᱟᱹᱨᱤᱭᱟᱹ ᱦᱩᱭ ᱟᱠᱟᱱᱟ, ᱟᱨ ᱱᱚᱣᱟ ᱜᱷᱚᱴᱚᱱ ᱨᱮᱱ ᱟᱨᱦᱚᱸ ᱟᱹᱰᱤ ᱜᱟᱱ ᱫᱳᱥᱤᱫᱟᱨ ᱢᱮᱱᱟᱜ ᱠᱟᱜ ᱠᱚᱣᱟ, ᱩᱱᱠᱩ ᱞᱚᱜᱚᱱ ᱮᱨᱮᱥᱴ ᱠᱟᱛᱮ ᱥᱟᱹᱥᱛᱤ ᱮᱢ ᱨᱮᱭᱟᱜ ᱫᱟᱹᱵᱤ ᱵᱟᱵᱚᱫ ᱛᱮᱜᱮ ᱡᱚᱱᱡᱟᱛᱤᱭᱚ ᱥᱩᱨᱚᱠᱥᱟ ᱢᱚᱧᱪ ᱯᱟᱦᱴᱟ ᱠᱷᱚᱱᱟᱜ ᱱᱚᱣᱟ ᱢᱟᱨᱟᱝ ᱦᱩᱞᱥᱟᱹᱭ ᱠᱚ ᱥᱟᱯᱲᱟᱣ ᱟᱠᱟᱫ ᱛᱟᱦᱮᱱᱟ ᱥᱤᱞᱤᱜᱩᱲᱤ ᱨᱮ᱾ ᱥᱤᱞᱤᱜᱩᱲᱤ ᱢᱚᱦᱠᱩᱢᱟ ᱨᱮᱱ ᱡᱟᱦᱟᱸ ᱛᱤᱱᱟᱹᱜ ᱜᱮ ᱪᱟᱭ ᱵᱟᱜᱟᱱ ᱨᱮᱱ ᱟᱹᱫᱤᱵᱟᱹᱥᱤ ᱵᱟᱵᱟ ᱦᱚᱲ, ᱜᱚᱜᱚ ᱦᱚᱲ ᱢᱮᱱᱟᱜ ᱟᱠᱟᱫ ᱠᱚᱣᱟ, ᱥᱟᱱᱟᱢ ᱟᱜ ᱥᱟᱨ ᱠᱟᱹᱯᱤ ᱛᱟᱨᱣᱟᱨ ᱟᱛᱮ ᱟᱯᱮ ᱯᱮ ᱧᱮᱞ ᱫᱟᱲᱮᱭᱟᱜ ᱠᱟᱱᱟ, ᱢᱟᱨᱟᱝ ᱨᱮᱞᱤ ᱠᱚ ᱥᱟᱯᱲᱟᱣ ᱟᱠᱟᱫ ᱛᱟᱦᱮᱱᱟ᱾ ᱱᱚᱣᱟ ᱨᱮᱞᱤ ᱨᱮ ᱥᱮᱴᱮᱨ ᱛᱟᱦᱮᱸ ᱠᱟᱱᱟᱭ ᱯᱷᱟᱸᱥᱤᱫᱮᱣᱟ ᱨᱮᱱ ᱵᱤᱡᱮᱯᱤ ᱮᱢᱮᱞᱮ ᱫᱩᱨᱜᱟ ᱢᱩᱨᱢᱩ, ᱥᱤᱞᱤᱜᱩᱲᱤ ᱵᱤᱫᱷᱟᱭᱚᱠ ᱥᱚᱝᱠᱚᱨ ᱜᱷᱳᱥ ᱥᱟᱶᱛᱮ ᱟᱨᱦᱚᱸ ᱟᱹᱰᱤ ᱜᱟᱱ ᱟᱹᱜᱩᱣᱟᱹᱱ᱾ ᱟᱨ ᱟᱵᱚ ᱪᱮᱛᱟᱱ ᱨᱮ ᱡᱮᱵᱷᱟᱵᱮ ᱯᱩᱞᱤᱥ ᱟᱨ ᱥᱤᱵᱤᱠ ᱯᱩᱞᱤᱥ ᱟᱨ ᱱᱚᱰᱮᱱᱤᱡ ᱵᱤᱮᱞᱟᱨᱳ ᱱᱩᱠᱩ ᱠᱚ ᱯᱩᱨᱟᱹ ᱯᱞᱮᱱᱤᱝ ᱠᱟᱛᱮ ᱡᱮᱵᱷᱟᱵᱮ ᱢᱟᱯᱷᱤᱭᱟ ᱠᱚ ᱠᱟᱹᱢᱤ ᱟᱠᱟᱫᱟ, ᱚᱨᱛᱷᱟᱛ ᱱᱚᱰᱮ ᱱᱩᱠᱩ ᱡᱚᱢᱤᱫᱟᱨ ᱯᱨᱚᱛᱷᱟ ᱡᱚᱠᱷᱚᱱ ᱛᱟᱦᱮᱸ ᱠᱟᱱᱟ, ᱛᱚᱠᱷᱚᱱ ᱩᱱ ᱥᱚᱢᱚᱭ ᱡᱟ ᱩᱪᱪᱷᱮᱫ ᱦᱩᱭ ᱱᱟᱠᱚ, ᱛᱚᱠᱷᱚᱱ ᱩᱱᱠᱩ ᱫᱚ ᱮᱠᱮᱱ ᱵᱚᱲᱜᱟᱫᱟᱨ ᱠᱚ ᱛᱟᱦᱮᱸ ᱠᱟᱱᱟ᱾ ᱟᱨ ᱩᱱᱠᱩ ᱫᱚ ᱥᱮᱫᱟᱭ ᱠᱷᱚᱱ ᱜᱮ ᱚᱱᱟ ᱡᱟᱭᱜᱟ ᱨᱮᱠᱚ ᱛᱟᱦᱮᱸ ᱠᱟᱱᱟ, ᱧᱩ ᱡᱚᱢ ᱚᱸᱰᱮ ᱜᱮ᱾ ᱟᱫᱚ ᱱᱩᱠᱩᱣᱟᱜ ᱫᱚ ᱪᱤᱠᱟ ᱠᱟᱜᱚᱡᱽ ᱩᱱ ᱡᱚᱠᱷᱚᱱ ᱵᱟᱠᱚ ᱵᱮᱱᱟᱣ ᱟᱠᱟᱫ ᱛᱟᱦᱮᱸᱜᱼᱟ, ᱟᱨ ᱩᱱ ᱡᱚᱠᱷᱚᱱ ᱱᱩᱠᱩ ᱫᱚ ᱰᱩᱯᱞᱤᱠᱮᱴ ᱯᱟᱴᱴᱟ ᱠᱚ ᱩᱰᱩᱠ ᱠᱮᱫᱟ᱾ ᱰᱩᱯᱞᱤᱠᱮᱴ ᱯᱟᱴᱴᱟ ᱩᱰᱩᱠ ᱠᱟᱛᱮ ᱡᱮ ᱵᱷᱟᱵᱮ ᱟᱨᱠᱤ ᱱᱩᱠᱩ ᱠᱚ ᱵᱚᱛᱚᱨ ᱦᱚᱪᱚᱭᱮᱫ ᱠᱚ ᱛᱟᱦᱮᱸᱜᱼᱟ, ᱚᱨᱛᱷᱟᱛ ᱱᱩᱠᱩ ᱠᱚ ᱢᱮᱱᱮᱫ ᱠᱟᱱ ᱛᱟᱦᱮᱸᱫ, "ᱱᱚᱰᱮ ᱠᱷᱚᱡ ᱫᱟᱹᱲ ᱯᱮ, ᱡᱩᱫᱤ ᱱᱚᱰᱮ ᱠᱷᱚᱡ ᱵᱟᱯᱮ ᱫᱟᱹᱲ ᱞᱮᱠᱷᱟᱡ ᱛᱟᱦᱞᱮ ᱟᱯᱮᱭᱟᱜ ᱫᱚ ᱴᱷᱤᱠ ᱵᱟᱝ ᱦᱩᱭᱩᱜᱼᱟ᱾" ᱟᱨ ᱯᱩᱞᱤᱥ ᱦᱚᱸ ᱩᱱᱠᱩ ᱱᱚᱰᱮ ᱦᱚᱦᱚ ᱠᱟᱛᱮ ᱱᱤᱝᱠᱟ ᱵᱷᱟᱵᱮ ᱠᱚ ᱫᱷᱟᱢᱠᱟᱣᱮᱫ ᱛᱟᱦᱮᱸᱜᱼᱟ᱾ ᱤᱧ ᱦᱚᱸ ᱚᱸᱰᱮᱧ ᱪᱟᱞᱟᱣ ᱞᱮᱱᱟ, ᱟᱨ ᱵᱤᱪ ᱵᱤᱪ ᱨᱮ ᱥᱚᱯᱛᱟ ᱥᱚᱯᱛᱟ ᱤᱧᱤᱧ ᱪᱟᱞᱟᱜ ᱠᱟᱱ ᱛᱟᱦᱮᱸᱜᱼᱟ᱾ ᱮᱭᱠᱷᱟᱱ ᱢᱟᱡᱷᱠᱷᱟᱱ ᱨᱮ ᱮᱢᱚᱱ ᱵᱷᱟᱵᱮ ᱦᱚᱴᱟᱛ ᱠᱚᱨᱮ ᱛᱮ ᱢᱤᱫᱴᱮᱡ ᱥᱤᱵᱤᱠ ᱯᱩᱞᱤᱥ ᱮ ᱦᱮᱡ ᱮᱱᱟ, ᱚᱨᱛᱷᱟᱛ ᱥᱟᱫᱷᱟᱨᱚᱱ ᱡᱚᱱᱚᱜᱚᱱ ᱫᱚ ᱵᱟᱝ, ᱟᱨ ᱩᱱᱠᱩ ᱵᱤᱮᱞᱟᱨᱳ ᱡᱚᱛᱚ ᱦᱚᱲ ᱢᱤᱞᱟᱹᱣ ᱠᱟᱛᱮ ᱡᱮ ᱵᱷᱟᱵᱮ ᱱᱩᱠᱩ ᱠᱚ, ᱚᱨᱛᱷᱟᱛ ᱢᱟᱱᱮ ᱟᱵᱚᱨᱮᱱ ᱡᱟᱦᱟᱸ ᱠᱚ ᱜᱚᱨᱵᱷᱚᱵᱚᱛᱤ ᱜᱚᱜᱚ ᱡᱚᱱᱟᱭ ᱛᱟᱦᱮᱸ ᱠᱟᱱᱟ, ᱩᱱᱤ ᱪᱮᱛᱟᱱ ᱨᱮ, ᱚᱨᱛᱷᱟᱛ ᱩᱱᱤ ᱟᱭᱟᱜ ᱡᱟᱭᱜᱟᱭ ᱢᱮᱱᱫᱟ, "ᱱᱚᱣᱟ ᱫᱚ ᱤᱧᱟᱹᱜ ᱡᱟᱭᱜᱟ ᱠᱟᱱᱟ", ᱩᱱ ᱡᱚᱠᱷᱚᱡ ᱩᱱᱤ ᱥᱤᱵᱤᱠ ᱯᱩᱞᱤᱥ ᱡᱮᱵᱷᱟᱵᱮ ᱦᱚᱴᱚᱜ ᱮ ᱞᱤᱢᱟᱹᱫ ᱠᱮᱫᱮᱭᱟ, ᱡᱮᱵᱷᱟᱵᱮ ᱞᱟᱡ ᱨᱮᱭ ᱛᱷᱟᱹᱭᱟᱹ ᱠᱮᱫᱮᱭᱟ, ᱡᱮᱵᱷᱟᱵᱮ ᱮᱠᱮᱵᱟᱨᱮ ᱩᱱᱤᱭᱟᱜ ᱡᱮᱨᱚᱠᱚᱢ, ᱢᱟᱱᱮ, ᱪᱮᱫ ᱮᱢ ᱢᱮᱱᱟ, ᱡᱮ ᱟᱭᱩ ᱦᱚᱲᱟᱜ ᱪᱮᱛᱟᱱ ᱨᱮ ᱛᱤ ᱮᱢᱚᱜ ᱫᱚ ᱠᱚᱛᱚᱴᱟ ᱚᱯᱨᱟᱫᱷ, ᱞᱮᱠᱤᱱ ᱮᱢᱚᱱ ᱵᱷᱟᱵᱮ ᱱᱩᱠᱩᱣᱟᱜ ᱡᱮᱵᱷᱟᱵᱮ ᱮᱱᱛᱮ ᱠᱚ ᱫᱟᱞ ᱠᱮᱫᱮᱭᱟ, ᱚᱨᱛᱷᱟᱛ ᱠᱚ ᱞᱮᱵᱮᱫ ᱦᱚᱸᱠᱚ ᱞᱮᱵᱮᱫ ᱠᱮᱫᱮᱭᱟ᱾ ᱤᱱᱟᱹ ᱛᱟᱭᱱᱚᱢ ᱠᱤᱪᱷᱩ ᱫᱤᱱ ᱯᱚᱨ ᱡᱚᱠᱷᱚᱱ ᱢᱮᱰᱤᱠᱮᱞ, ᱚᱨᱛᱷᱟᱛ ᱜᱚᱨᱵᱷᱚᱵᱚᱛᱤ ᱢᱚᱦᱤᱞᱟᱭ ᱛᱟᱦᱮᱸ ᱠᱟᱱᱟ, ᱩᱱ ᱡᱚᱠᱷᱮᱡ ᱩᱱᱠᱩ ᱫᱚᱠᱚ ᱚᱱᱟ ᱢᱮᱰᱤᱠᱮᱞ ᱨᱮ ᱡᱚᱱᱢᱚ ᱦᱩᱭᱱᱟ, ᱚᱨᱛᱷᱟᱛ ᱩᱱᱤ ᱜᱤᱫᱽᱨᱟᱹ ᱫᱚ ᱚᱨᱛᱷᱟᱛ ᱞᱟᱦᱟ ᱨᱮᱜᱮ ᱪᱳᱴ ᱯᱚᱴᱚᱠᱮ ᱧᱟᱢ ᱞᱮᱫᱟ, ᱚᱨᱛᱷᱟᱛ ᱦᱚᱲᱢᱚ ᱨᱮᱦᱚᱸ ᱧᱮᱞ ᱧᱟᱢᱚᱜ ᱠᱟᱱ ᱛᱟᱦᱮᱸᱜᱼᱟ ᱠᱤᱪᱷᱩ ᱫᱟᱜᱽ ᱠᱚ᱾ ᱟᱫᱚ ᱱᱚᱰᱮᱱ ᱠᱚ ᱯᱩᱞᱤᱥ ᱡᱮᱵᱷᱟᱵᱮ, ᱚᱨᱛᱷᱟᱛ ᱡᱮᱵᱷᱟᱵᱮ ᱱᱩᱠᱩ ᱢᱟᱯᱷᱤᱭᱟᱭ ᱫᱟᱠᱚ, ᱚᱨᱛᱷᱟᱛ ᱡᱮᱵᱷᱟᱵᱮ ᱱᱩᱠᱩ ᱯᱞᱮᱱᱤᱝ ᱫᱟᱠᱚ, ᱥᱟᱫᱷᱟᱨᱚᱱ ᱦᱚᱲᱟᱜ ᱟᱵᱚ ᱟᱹᱫᱤᱵᱟᱹᱥᱤ ᱪᱮᱛᱟᱱ ᱨᱮ ᱡᱮᱵᱷᱟᱵᱮ ᱱᱟᱦᱟᱪᱟᱨ ᱠᱚ ᱠᱟᱹᱢᱤ ᱠᱮᱫᱟ ᱱᱩᱠᱩ ᱯᱩᱞᱤᱥ, ᱚᱨᱛᱷᱟᱛ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱵᱚᱨᱛᱚᱢᱟᱱ ᱨᱮ ᱡᱮᱵᱷᱟᱵᱮ ᱱᱩᱠᱩ ᱡᱟ ᱵᱷᱟᱵᱮ ᱱᱩᱠᱩ ᱠᱚ ᱟᱵᱚ ᱦᱚᱲ ᱠᱚ ᱥᱟᱛᱟᱣᱮᱫ ᱵᱚᱱᱟ, ᱟᱵᱚ ᱦᱚᱲᱟᱜ ᱡᱚᱢᱤ ᱠᱚ ᱢᱟᱱᱮ ᱮᱲᱮᱭᱮᱫ ᱵᱚᱱᱟ ᱠᱚ, ᱨᱮᱡ ᱮᱫ ᱵᱚᱱᱟ ᱠᱚ᱾ ᱟᱫᱚ ᱱᱩᱠᱩ ᱫᱚ ᱛᱚᱵᱮ ᱟᱵᱚ ᱦᱚᱲ ᱦᱚᱯᱚᱱ ᱞᱟᱹᱜᱤᱫ ᱪᱮᱫ ᱠᱚ ᱠᱟᱹᱢᱤ ᱞᱮᱫᱟ? ᱡᱩᱫᱤ ᱚᱱᱠᱟᱱᱟᱜ ᱠᱟᱹᱢᱤ ᱛᱟᱦᱮᱱ ᱠᱷᱟᱡ ᱫᱚ ᱡᱚᱛᱚ ᱠᱷᱚᱡ ᱞᱟᱹᱴᱩ ᱠᱟᱛᱷᱟ ᱦᱩᱭᱩᱜ ᱠᱟᱱᱟ, ᱱᱩᱠᱩ ᱡᱩᱫᱤ ᱱᱚᱝᱠᱟᱱᱟᱜ ᱠᱟᱹᱢᱤ ᱡᱩᱫᱤ ᱠᱚ ᱯᱨᱚᱥᱟᱥᱚᱱ ᱠᱚ ᱠᱟᱹᱢᱤᱭᱟ, ᱛᱟᱦᱚᱞᱮ ᱟᱵᱚ ᱟᱹᱫᱤᱵᱟᱹᱥᱤ ᱫᱚ ᱚᱠᱚᱭ ᱵᱟᱧᱪᱟᱣ ᱵᱚᱱᱟ? ᱚᱱᱟ ᱞᱟᱹᱜᱤᱫ ᱛᱮ ᱱᱤᱭᱟᱹ ᱫᱷᱟᱣ ᱫᱚ ᱟᱵᱚ ᱦᱚᱲ ᱦᱚᱯᱚᱱ ᱟᱹᱫᱤᱵᱟᱹᱥᱤ ᱜᱟᱛᱟᱠ ᱨᱮᱱ ᱦᱚᱲ ᱡᱚᱛᱚ ᱠᱚ ᱵᱩᱡᱷᱟᱹᱣ ᱠᱟᱫᱟ ᱡᱮ ᱟᱜᱟᱢᱤ ᱫᱤᱱ ᱡᱮ 2026 ᱨᱮ ᱟᱵᱚᱨᱮᱱ ᱱᱩᱠᱩ ᱥᱟᱶᱛᱟᱞ, ᱠᱷᱟᱲᱤᱭᱟ, ᱢᱩᱱᱰᱟ, ᱩᱨᱟᱣ ᱟᱹᱫᱤᱵᱟᱹᱥᱤ ᱠᱚ, ᱱᱩᱠᱩ ᱠᱚᱫᱚ ᱠᱚ ᱵᱩᱡᱷᱟᱹᱣ ᱧᱟᱢ ᱠᱟᱫᱟ ᱱᱩᱭ ᱫᱚ ᱪᱮᱫ ᱦᱚᱸ ᱵᱟᱭ ᱪᱤᱠᱟᱭᱮᱫᱟᱭ᱾ ᱮᱠᱢᱟᱛᱨᱚᱭ ᱪᱤᱠᱟᱭᱮᱫᱟ ᱱᱩᱭ ᱫᱚ ᱥᱩᱫᱷᱩ ᱢᱟᱛᱨᱚ ᱦᱚᱲᱮ ᱮᱲᱮᱭᱮᱫ ᱠᱚᱣᱟ, ᱠᱩᱢᱵᱽᱲᱩᱭᱮᱫ ᱠᱚᱣᱟᱭ, ᱚᱱᱮ ᱚᱱᱠᱟ ᱨᱮᱯ ᱮᱫ ᱠᱚᱣᱟᱭ᱾ ᱱᱚᱜᱼᱚ ᱱᱚᱣᱟ ᱠᱚᱜᱮ ᱱᱩᱠᱩ ᱯᱨᱚᱥᱟᱥᱚᱱᱤᱠᱟᱜ ᱠᱟᱹᱢᱤ ᱫᱚ᱾ ᱚᱱᱟᱛᱮ ᱟᱞᱮ ᱫᱚ ᱱᱩᱭ ᱞᱟᱹᱜᱤᱫ ᱛᱮᱫᱚ ᱡᱚᱛᱚ ᱦᱚᱲ ᱥᱟᱨᱟ ᱯᱚᱥᱪᱤᱢ ᱵᱟᱝᱞᱟ ᱨᱮᱱ ᱟᱹᱫᱤᱵᱟᱹᱥᱤ ᱠᱚ ᱵᱩᱡᱷᱟᱹᱣ ᱪᱟᱵᱟ ᱠᱮᱫᱟ, 2026 ᱨᱮᱫᱚ ᱠᱚ ᱥᱟᱵ ᱩᱛᱟᱹᱨᱮᱭᱟ᱾ ᱟᱸᱡᱚᱢ ᱠᱮᱫᱟ ᱯᱮ ᱫᱩᱨᱜᱟ ᱢᱩᱨᱢᱩᱣᱟᱜ ᱠᱟᱛᱷᱟ ᱠᱟᱱ ᱛᱟᱭᱟ ᱡᱮ ᱱᱩᱭ ᱡᱟᱦᱟᱸᱭ ᱥᱤᱵᱤᱠ ᱵᱷᱚᱞᱮᱱᱴᱤᱭᱟᱨ ᱢᱮᱱᱟᱭᱟ, ᱱᱩᱭ ᱥᱟᱶ ᱥᱟᱶᱛᱮ ᱯᱩᱞᱤᱥ ᱦᱚᱸ ᱥᱮᱞᱮᱫ ᱢᱮᱱᱟᱜ ᱠᱟᱜ ᱠᱚᱣᱟ, ᱟᱨ ᱡᱟᱦᱟᱸᱭ ᱠᱚ ᱢᱮᱥᱟ ᱠᱟᱛᱮ ᱟᱹᱫᱤᱵᱟᱹᱥᱤ ᱠᱚᱣᱟᱜ ᱚᱛ ᱦᱟᱥᱟ ᱨᱮᱡ ᱨᱮᱭᱟᱜ ᱠᱚ ᱠᱩᱨᱩᱢᱩᱴᱩᱭᱮᱫ ᱛᱟᱦᱮᱱᱟ, ᱩᱱᱠᱩ ᱵᱤᱨᱩᱫᱷ ᱦᱚᱸ ᱠᱮᱴᱮᱡ ᱢᱟᱪᱷᱟ ᱥᱮ ᱥᱟᱹᱥᱛᱤ ᱧᱟᱢ ᱞᱟᱹᱠᱛᱤ ᱠᱟᱱᱟ᱾ ᱱᱚᱣᱟ ᱡᱟᱦᱟᱸ ᱵᱤᱡᱮᱯᱤ ᱮᱢᱮᱞᱮ ᱵᱟᱨ ᱵᱟᱨ ᱛᱨᱤᱱᱢᱩᱞ ᱛᱮᱨᱟᱝ ᱠᱟᱛᱮ ᱟᱡ ᱞᱟᱹᱭ ᱟᱠᱟᱫᱟᱭ, ᱱᱚᱣᱟ ᱵᱟᱵᱚᱛ ᱛᱮ ᱴᱤᱮᱢᱥᱤ ᱟᱹᱜᱩᱣᱟᱹᱱ ᱨᱳᱢᱟ ᱨᱮᱥᱢᱤ ᱮᱠᱠᱟ ᱞᱟᱹᱭ ᱠᱟᱜᱼᱟ ᱡᱮ ᱟᱞᱮ ᱵᱟᱰᱟᱭ ᱛᱟᱭᱚᱢ ᱜᱮ ᱩᱱᱤ ᱡᱟᱦᱟᱸᱭ ᱥᱤᱵᱤᱠ ᱵᱷᱚᱞᱮᱱᱴᱤᱭᱟᱨ ᱢᱮᱱᱟᱭᱟ, ᱛᱤᱦᱤᱧ ᱩᱱᱤ ᱡᱮᱦᱮᱞ ᱨᱮ ᱢᱮᱱᱟᱭᱟ᱾ ᱟᱨ ᱱᱚᱣᱟ ᱢᱩᱫᱽᱫᱟ ᱤᱫᱤ ᱠᱟᱛᱮ ᱟᱞᱮ ᱮᱠᱥᱮᱱ ᱞᱮ ᱦᱟᱛᱟᱣ ᱪᱩᱠᱟᱹᱣ ᱠᱟᱫᱟ, ᱢᱮᱱᱠᱷᱟᱱ ᱵᱤᱡᱮᱯᱤ ᱱᱤᱛ ᱨᱟᱡᱽᱱᱤᱛᱤ ᱨᱮᱭᱟᱜ ᱠᱚ ᱠᱩᱨᱩᱢᱩᱴᱩᱭᱮᱫ ᱠᱟᱱᱟ᱾ तो इसलिए परिवार के लोगों से मिले, वहाँ के बात मैंने देखा क्या सिचुएशन है, क्या देखा। तो उन लोग का कहना है उन लोग का ज़मीन है, वो पट्टा उनका था, किसी ने पट्टा बना लिया है। तो ठीक है, ऐसे झमेला हुआ था, मारपीट हुआ था, तो जो दोषी है, हम लोग तुरंत प्रशासनिक पुलिस थाना में बात किए, तुरंत उनको अरेस्ट भी किया गया। हम लोग ने दबाव दिया और उनको अरेस्ट भी किया गया है। ठीक है, और देखिए, जो दोषी है उनका कोई धर्म, कोई जाति, कोई पार्टी नहीं होता है। वो क्रिमिनल का कोई पार्टी नहीं होता है, कोई जाति, कोई धर्म नहीं होता है। तो आज मैं यही कहना चाहूँगी, इसको लेके प्रोपेगेंडा ना करें। उनका समाज में जो ज़रूरत है, उनको किस चीज़ के लिए उनका दावी है, क्या चीज़ कर, क्या सहयोग हम लोग अपनी तरफ से कर सकते हैं, प्रशासनिक के तरफ से उन लोग को हम लोग सहायता कर रहे हैं। ᱥᱤᱞᱤᱜᱩᱲᱤ ᱨᱮᱭᱟᱜ ᱱᱚᱣᱟ ᱡᱟᱦᱟᱸ ᱯᱷᱟᱸᱥᱤ ᱫᱮᱣᱟ ᱨᱮᱭᱟᱜ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱤᱫᱤ ᱠᱟᱛᱮ ᱨᱟᱡᱽᱟᱹᱨᱤ ᱱᱤᱛ ᱨᱟᱯᱟᱪᱟᱜ ᱫᱚ ᱛᱚᱸᱜᱮ ᱢᱮᱱᱟᱜ ᱟᱠᱟᱫ᱾ ᱥᱤᱞᱤᱜᱩᱲᱤ ᱠᱷᱚᱱᱟᱜ ᱨᱤᱥᱤ ᱪᱮᱴᱟᱨᱡᱤᱭᱟᱜ ᱨᱤᱯᱳᱨᱴ, ᱴᱨᱟᱭᱤᱵᱽ ᱴᱤᱵᱷᱤ᱾